ᱨᱮ ᱡᱟᱨᱣᱟ ᱟᱠᱟᱱ ᱢᱟᱲᱟᱝ ᱨᱮ ᱢᱚᱧᱪ ᱨᱮ ᱱᱮᱣᱛᱟ ᱯᱮᱲᱟ ᱞᱮᱠᱟᱛᱮ ᱟᱵᱚᱨᱮᱱ ᱯᱨᱚᱠᱷᱚᱸᱰ ᱵᱤᱠᱟᱥ ᱯᱚᱫᱟᱫᱷᱤᱠᱟᱨᱤ, ᱚᱱᱟ ᱥᱟᱶᱨᱮ ᱯᱨᱚᱠᱷᱚᱸᱰ ᱯᱨᱚᱢᱩᱠᱷ, ᱥᱟᱶᱨᱮ ᱡᱷᱟᱲᱠᱷᱚᱸᱰ ᱟᱱᱫᱳᱞᱚᱱᱠᱟᱨᱤ ᱟᱨ ᱛᱤᱱᱟᱹᱜ ᱱᱮᱣᱛᱟ ᱯᱮᱲᱟ ᱠᱚ, ᱥᱟᱶ ᱥᱟᱶᱛᱮ ᱥᱩᱨ ᱥᱟᱺᱜᱤᱧ ᱠᱷᱚᱱ ᱵᱚᱱ ᱥᱚᱦᱚᱨ ᱥᱮᱴᱮᱨ ᱟᱠᱟᱱ ᱜᱚ ᱵᱟᱵᱟ ᱵᱚᱭᱦᱟ ᱢᱤᱥᱨᱟ ᱠᱚ, ᱛᱮᱦᱮᱧ ᱟᱯᱮ ᱠᱚ ᱥᱟᱢᱟᱝ ᱨᱮ ᱢᱤᱫ ᱵᱟᱨ ᱠᱟᱛᱷᱟ ᱫᱚᱦᱚᱭ ᱤᱧ ᱢᱮᱱᱮᱫ ᱠᱟᱱᱟ᱾ ᱛᱮᱦᱮᱧ ᱚᱠᱟ 1855 ᱨᱮ ᱥᱤᱫᱩ ᱠᱟᱹᱱᱦᱩᱣᱟᱜ ᱟᱹᱭᱩᱨ ᱨᱮ ᱦᱩᱞ ᱦᱩᱭ ᱞᱮᱱᱟ, ᱱᱚᱣᱟ ᱦᱩᱞ ᱨᱮᱭᱟᱜ ᱮᱛᱤᱦᱟᱥᱤᱠ ᱛᱚᱛᱛᱷᱚ, ᱢᱚᱛᱞᱚᱵ ᱤᱛᱤᱦᱟᱥ ᱨᱮᱭᱟᱜ ᱦᱟᱹᱠᱤᱠᱟᱛ ᱠᱷᱚᱱ ᱱᱤᱛ ᱠᱚ ᱥᱟᱱᱛᱟᱲ ᱵᱚᱭᱦᱟ ᱮᱴᱟᱜ ᱫᱤᱥᱟ ᱨᱮᱵᱚᱱ ᱪᱟᱞᱟᱜ ᱠᱟᱱᱟ, ᱤᱧᱟᱹᱜ ᱵᱩᱡᱷᱟᱹᱣ ᱨᱮ᱾ ᱡᱮᱞᱮᱠᱟ ᱛᱮᱦᱮᱧᱟᱜ ᱫᱤᱱ ᱨᱮ ᱢᱤᱢᱤᱫ ᱡᱟᱭᱜᱟ ᱨᱮᱜᱮ ᱯᱷᱩᱴᱵᱚᱞ ᱜᱟᱛᱮ ᱠᱚ ᱦᱩᱭ ᱦᱚᱪᱚᱭᱮᱫᱟ᱾ ᱱᱚᱰᱮ ᱛᱤᱱᱟᱹᱜ ᱵᱚᱱ ᱥᱮᱴᱮᱨ ᱟᱠᱟᱱᱟ, ᱱᱚᱣᱟ ᱠᱷᱚᱱ ᱡᱟᱫᱟ ᱫᱚ ᱚᱱᱟ ᱯᱷᱩᱴᱵᱚᱞ ᱮᱱᱮᱡ ᱴᱟᱺᱰᱤ ᱨᱮ ᱢᱮᱱᱟᱜ ᱠᱚᱣᱟ᱾ ᱟᱨ ᱚᱱᱟ ᱤᱭᱟᱹᱛᱮ ᱚᱠᱟ 1855 ᱨᱮ ᱦᱩᱞ ᱦᱩᱭ ᱞᱮᱱ ᱥᱤᱫᱩ ᱠᱟᱹᱱᱦᱩ ᱟᱹᱭᱩᱨ ᱨᱮ, ᱱᱚᱣᱟ ᱨᱮᱭᱟᱜ ᱡᱤᱱᱤᱥ ᱫᱚ ᱟᱨ ᱱᱚᱣᱟ ᱨᱮᱭᱟᱜ ᱚᱠᱟ ᱜᱷᱟᱣ ᱠᱟᱱᱟ, ᱚᱱᱟ ᱫᱚᱵᱚᱱ ᱦᱤᱲᱤᱡ ᱜᱤᱰᱤᱭᱮᱫᱟ ᱵᱟᱹᱭ ᱵᱟᱹᱭ ᱛᱮ᱾ ᱟᱫᱚ ᱢᱤᱢᱤᱫ ᱵᱚᱭᱦᱟ ᱢᱤᱥᱨᱟ ᱴᱷᱮᱱ ᱱᱮᱦᱚᱨᱤᱧ ᱫᱚᱦᱚᱭᱟ, ᱦᱤᱡᱩᱜ ᱠᱟᱱ ᱥᱚᱢᱚᱭ ᱠᱷᱚᱱ ᱵᱟᱹᱭ ᱵᱟᱹᱭ ᱛᱮ ᱚᱱᱟ ᱠᱚᱫᱚ ᱛᱮᱦᱮᱧ ᱞᱮᱠᱟᱱ ᱫᱤᱱ ᱨᱮᱫᱚ ᱵᱟᱝ ᱦᱩᱭ ᱦᱚᱪᱚ ᱠᱟᱛᱮ, ᱭᱟ ᱛᱚ ᱛᱷᱚᱲᱟ ᱫᱤᱱ, ᱢᱤᱫ ᱵᱟᱨ ᱫᱤᱱ ᱵᱚᱱ ᱞᱟᱦᱟᱭᱟ, ᱭᱟ ᱛᱚ ᱛᱟᱭᱚᱢ᱾ ᱛᱮᱦᱮᱧ ᱫᱤᱱ ᱫᱚ ᱥᱤᱫᱩ ᱠᱟᱹᱱᱦᱩᱣᱟᱜ ᱚᱠᱟ ᱞᱟᱹᱲᱦᱟᱹᱭ ᱨᱮᱭᱟᱜ ᱤᱛᱤᱦᱟᱥ ᱠᱟᱱᱟ, ᱚᱱᱟ ᱡᱤᱱᱤᱥ ᱞᱮᱠᱟᱱ ᱯᱨᱳᱜᱨᱟᱢ ᱵᱚᱱ ᱫᱚᱦᱚᱭ ᱛᱮ ᱩᱱᱠᱩᱣᱟᱜ ᱚᱠᱟ ᱜᱷᱟᱣ ᱛᱟᱦᱮᱸ ᱠᱟᱱᱟ, ᱚᱱᱟ ᱜᱷᱟᱣ ᱟᱵᱚᱣᱟᱜ ᱦᱚᱲᱢᱚ ᱨᱮ, ᱚᱱᱛᱚᱨ ᱨᱮ ᱡᱤᱣᱮᱫ ᱜᱮᱵᱚᱱ ᱫᱚᱦᱚᱭ, ᱱᱚᱣᱟ ᱞᱟᱹᱜᱤᱫ ᱱᱮᱦᱚᱨᱤᱧ ᱫᱚᱦᱚᱭᱮᱫ ᱠᱟᱱᱟ᱾ ᱛᱮᱦᱮᱧ 1855 ᱨᱮᱭᱟᱜ ᱞᱟᱹᱲᱦᱟᱹᱭ ᱟᱫᱷᱟᱨ ᱨᱮ ᱚᱠᱟ ᱱᱚᱣᱟ ᱡᱟᱢᱤᱱ ᱟᱵᱚᱣᱟᱜ SPT act ᱠᱟᱹᱱᱩᱱ ᱵᱮᱱᱟᱣ ᱮᱱᱟ, ᱱᱚᱣᱟ ᱠᱟᱹᱱᱩᱱ ᱨᱮᱭᱟᱜ ᱦᱚᱸ ᱚᱠᱚᱭ ᱚᱱᱟ ᱠᱟᱹᱱᱩᱱ ᱨᱮᱭᱟᱜ ᱡᱟᱦᱟᱱᱟᱜ ᱚᱱᱠᱟᱱᱟᱜ ᱪᱤᱱᱦᱟᱹ ᱵᱟᱹᱧ ᱧᱮᱞ ᱧᱟᱢ ᱮᱫᱟ᱾ ᱱᱚᱣᱟ ᱠᱟᱹᱱᱩᱱ ᱨᱮᱭᱟᱜ, ᱱᱚᱣᱟ ᱠᱟᱹᱱᱩᱱ ᱨᱮᱭᱟᱜ ᱡᱟᱦᱟᱱ ᱢᱚᱛᱞᱚᱵ ᱜᱮ ᱵᱟᱝ ᱧᱮᱞ ᱧᱟᱢᱚᱜ ᱠᱟᱱᱟ᱾ ᱛᱮᱦᱮᱧ ᱩᱱᱠᱩ ᱥᱟᱹᱦᱤᱫ ᱟᱠᱟᱱ ᱥᱤᱫᱩ ᱠᱟᱹᱱᱦᱩ ᱥᱟᱶᱛᱮ ᱦᱟᱡᱟᱨ ᱦᱟᱡᱟᱨ ᱥᱟᱱᱛᱟᱞ ᱵᱚᱭᱦᱟ ᱠᱚ ᱚᱠᱚᱭ ᱠᱚ ᱢᱟᱭᱟᱢ ᱟᱹᱛᱩ ᱟᱠᱟᱫ, ᱩᱱᱠᱩᱣᱟᱜ ᱢᱟᱭᱟᱢ ᱛᱮ ᱛᱚᱞ ᱟᱠᱟᱫ ᱱᱚᱣᱟ ᱥᱳᱱᱟ ᱥᱟᱱᱛᱟᱞ ᱯᱟᱨᱜᱟᱱᱟ ᱫᱮᱞᱟ ᱵᱚᱱ ᱨᱩᱠᱷᱤ ᱡᱚᱜᱟᱣ ᱢᱟ᱾ ᱟᱨ ᱛᱮᱦᱮᱧᱟᱜ ᱫᱤᱱ ᱨᱮ ᱡᱟᱫᱟ ᱥᱮ ᱡᱟᱫᱟ ᱩᱱᱠᱩᱣᱟᱜ ᱚᱠᱟ ᱦᱩᱞ ᱨᱮᱭᱟᱜ ᱩᱭᱦᱟᱹᱨ ᱞᱮᱠᱟᱱ ᱯᱨᱳᱜᱨᱟᱢ ᱠᱚ ᱫᱚᱦᱚ ᱠᱟᱛᱮ ᱫᱮᱞᱟ ᱵᱚᱱ ᱮᱵᱷᱮᱱᱚᱜ ᱢᱟ, ᱟᱨ ᱵᱟᱝᱠᱷᱟᱱ ᱫᱚ ᱱᱚᱣᱟ ᱥᱳᱱᱟ ᱥᱟᱱᱛᱟᱞ ᱦᱚᱸ ᱚᱠᱟ ᱥᱤᱫᱩ ᱠᱟᱹᱱᱦᱩ ᱢᱟᱭᱟᱢ ᱛᱮ ᱛᱚᱞ ᱫᱤᱥᱚᱢ ᱵᱚᱱ ᱨᱮᱡ ᱠᱚᱣᱟ᱾ ᱱᱤᱭᱟᱹ ᱠᱚ ᱢᱮᱱ ᱠᱟᱛᱮ ᱜᱮ ᱢᱟ ᱤᱧᱟᱹᱜ ᱠᱟᱛᱷᱟ ᱫᱚ ᱢᱩᱪᱟᱹᱫ ᱠᱟᱱᱟ᱾ ᱟᱭᱢᱟ ᱟᱭᱢᱟ ᱥᱟᱨᱦᱟᱣ ᱮᱞᱤᱭᱟᱥ ᱠᱤᱥᱠᱩ᱾